ᱤᱞᱮᱠᱥᱚᱱ ᱠᱚᱢᱤᱥᱚᱱ ᱚᱯᱷ ᱤᱱᱰᱤᱭᱟ ᱯᱟᱦᱴᱟ ᱠᱷᱚᱱᱟᱜ ᱡᱷᱟᱲᱠᱷᱚᱸᱰ ᱥᱟᱶᱛᱮ ᱮᱴᱟᱜ ᱯᱚᱱᱚᱛ ᱨᱮ ᱠᱮᱱᱫᱨᱚ ᱥᱟᱥᱤᱛ ᱯᱨᱚᱫᱮᱥ ᱫᱤᱞᱞᱤ ᱞᱳᱠᱥᱚᱵᱷᱟ ᱟᱨ ᱵᱤᱫᱷᱟᱱ ᱥᱚᱵᱷᱟ ᱵᱟᱭ ᱤᱞᱮᱠᱥᱚᱱ ᱞᱟᱹᱜᱤᱫ ᱛᱮ ᱢᱟᱹᱦᱤᱛ ᱩᱪᱷᱟᱹᱱ ᱠᱮᱫᱟ᱾ ᱱᱚᱣᱟ ᱦᱚᱛᱮᱛᱮ ᱡᱷᱟᱲᱠᱷᱚᱸᱰ ᱨᱮᱱᱟᱜ ᱢᱟᱱᱫᱟᱨ ᱵᱤᱫᱷᱟᱱ ᱥᱚᱵᱷᱟ ᱨᱮ ᱥᱤᱴ ᱞᱟᱹᱜᱤᱫ ᱛᱮ ᱵᱟᱪᱷᱱᱟᱣ ᱦᱩᱭᱩᱜᱼᱟ᱾ ᱱᱚᱣᱟ ᱵᱤᱫᱷᱟᱱ ᱥᱚᱵᱷᱟ ᱠᱷᱚᱱ ᱵᱤᱫᱷᱟᱭᱚᱠ ᱵᱮᱱᱟᱣ ᱞᱮᱱᱟᱭ ᱵᱚᱱᱫᱷᱩ ᱛᱤᱨᱠᱤᱭᱟᱜ ᱢᱮᱢᱵᱟᱨᱥᱤᱯ ᱱᱤᱛ ᱪᱟᱵᱟ ᱟᱠᱟᱱ ᱛᱟᱭᱟ᱾ ᱚᱱᱟ ᱞᱟᱹᱜᱤᱫ ᱛᱮ ᱚᱱᱟ ᱵᱤᱫᱷᱟᱱ ᱥᱚᱵᱷᱟ ᱥᱤᱴ ᱞᱟᱹᱜᱤᱫ ᱛᱮ ᱵᱟᱭ ᱤᱞᱮᱠᱥᱚᱱ ᱦᱩᱭᱩᱜᱼᱟ᱾ ᱢᱟᱱᱫᱟᱨ ᱵᱤᱫᱷᱟᱱ ᱥᱚᱵᱷᱟ ᱨᱮ 23 ᱡᱩᱱ ᱵᱟᱪᱷᱱᱟᱣ ᱦᱩᱭᱩᱜᱼᱟ᱾ ᱟᱨ ᱥᱟᱶᱛᱮ ᱱᱚᱣᱟ ᱨᱮᱱᱟᱜ ᱠᱟᱹᱢᱤ ᱦᱚᱨᱟ ᱢᱮᱱᱟᱜ ᱟᱠᱟᱫᱟ ᱡᱮ ᱯᱩᱭᱞᱩ ᱨᱮ ᱱᱳᱴᱤᱯᱷᱤᱠᱮᱥᱚᱱ ᱡᱟᱹᱨᱤᱜᱼᱟ 30 ᱢᱮ 2022 ᱦᱤᱞᱳᱜ, ᱟᱨ ᱫᱚᱥᱟᱨ ᱫᱚ ᱱᱚᱢᱤᱱᱮᱥᱚᱱ ᱫᱚ 6 ᱡᱩᱱ 2022 ᱦᱤᱞᱳᱜ, ᱟᱨ ᱛᱮᱥᱟᱨ ᱫᱚ ᱱᱚᱢᱤᱱᱮᱥᱚᱱ ᱯᱮᱯᱟᱨᱥ ᱠᱚᱣᱟᱜ ᱡᱟᱦᱟᱸ ᱫᱚ ᱥᱠᱨᱩᱴᱱᱤ ᱫᱚ 7 ᱡᱩᱱ 2022 ᱦᱤᱞᱳᱜ, ᱟᱨ ᱯᱩᱱ ᱫᱚ ᱠᱮᱱᱰᱤᱰᱮᱴ ᱠᱚᱣᱟᱜ ᱧᱩᱛᱩᱢ ᱨᱩᱣᱟᱹᱲ ᱦᱟᱛᱟᱣ ᱦᱩᱭᱩᱜᱼᱟ 8-9 ᱡᱩᱱ 2022 ᱦᱤᱞᱳᱜ, ᱟᱨ ᱵᱷᱳᱴᱤᱝ ᱫᱚ 23 ᱡᱩᱱ 2022 ᱦᱤᱞᱳᱜ, ᱟᱨ ᱚᱨᱡᱚ ᱚᱰᱚᱠᱚᱜᱼᱟ 26 ᱡᱩᱱ ᱦᱤᱞᱳᱜ, ᱟᱨ ᱵᱟᱪᱷᱱᱟᱣ ᱠᱟᱹᱢᱤ ᱦᱚᱨᱟ ᱯᱩᱨᱟᱹᱣ ᱨᱮᱱᱟᱜ ᱚᱠᱛᱚ ᱨᱮ 28 ᱡᱩᱱ ᱦᱤᱞᱳᱜ᱾